जोहार। चुनाव की रणभेरी बज चुकी है। हाँ, रणभेरी। इस बार का चुनाव झारखंड एवं झारखंडियत को बचाने का रण है। एक तरफ जहां धन बल के ताकत पर जीतने का सपना लिए लोग हैं, तो दूसरी तरफ झारखंड के लोगों के अधिकार एवं सम्मान के लिए लगातार काम कर रहे हम लोग। ᱥᱟᱱᱟᱢ ᱠᱚᱜᱮ ᱡᱚᱦᱟᱨ᱾ ᱱᱟᱣᱟ ᱵᱷᱤᱰᱤᱭᱳ ᱨᱮ ᱟᱯᱮ ᱠᱚᱧ ᱟᱛᱟᱝ ᱫᱟᱨᱟᱢᱮᱫ ᱯᱮᱭᱟ᱾ ᱟᱨ ᱡᱟᱦᱟᱸ ᱫᱚ ᱠᱚᱞᱯᱚᱱᱟ ᱥᱚᱨᱮᱱ ᱥᱮᱫ ᱠᱷᱚᱱ ᱢᱤᱫᱴᱮᱡ ᱱᱟᱣᱟ ᱢᱤᱫᱴᱮᱡ ᱥᱩᱪᱱᱟ ᱥᱮ ᱥᱟᱸᱫᱮᱥ ᱮ ᱟᱹᱜᱩ ᱟᱠᱟᱫ, ᱡᱟᱦᱟᱸ ᱫᱚ ᱚᱱᱟ ᱟᱵᱚ ᱫᱤᱥᱚᱢ ᱦᱚᱲ ᱛᱟᱞᱟᱨᱮ ᱞᱟᱹᱭ ᱥᱚᱫᱚᱨᱮᱫ ᱠᱟᱱᱟ᱾ ᱡᱟᱦᱟᱸ ᱫᱚ ᱱᱤᱛᱚᱜ ᱡᱷᱟᱲᱠᱷᱚᱸᱰ ᱨᱮᱱᱟᱜ ᱪᱩᱱᱟᱣ ᱨᱮᱱᱟᱜ ᱵᱤᱜᱩᱞ ᱵᱟᱡᱟᱣ ᱠᱟᱱᱟ, ᱚᱱᱟ ᱨᱮᱱᱟᱜ ᱚᱠᱛᱚ ᱥᱮᱴᱮᱨ ᱟᱠᱟᱱᱟ ᱟᱨ ᱟᱪᱟᱨ ᱥᱚᱝᱦᱤᱛᱟ ᱦᱚᱸ ᱞᱟᱹᱜᱩᱭᱮᱱᱟ᱾ ᱛᱚ ᱩᱱᱠᱤᱱ ᱠᱤᱱ ᱞᱟᱹᱭ ᱠᱮᱜᱼᱟ, ᱡᱟᱦᱟᱸ ᱫᱚ ᱦᱮᱢᱚᱱᱛ ᱥᱚᱨᱮᱱ ᱞᱟᱹᱜᱤᱫ, ᱟᱵᱚᱣᱟᱜ ᱥᱟᱨᱱᱟ ᱠᱳᱰ ᱞᱟᱹᱜᱤᱫ, ᱥᱮ ᱚᱸᱰᱮ ᱡᱟᱦᱟᱸ ᱛᱤᱱᱟᱹᱜ ᱢᱚᱦᱤᱞᱟ ᱦᱮᱱᱟᱜ ᱟᱠᱟᱫ ᱠᱚ ᱩᱱᱠᱩᱣᱟᱜ ᱥᱩᱨᱚᱠᱪᱷᱟ ᱞᱟᱹᱜᱤᱫ, ᱥᱮ ᱩᱱᱠᱩ ᱡᱟᱦᱟᱸ ᱛᱤᱱᱟᱹᱜ ᱭᱳᱡᱚᱱᱟ ᱠᱚ ᱧᱟᱢᱟ ᱩᱱᱠᱩ ᱞᱟᱹᱜᱤᱫ ᱟᱹᱰᱤ ᱟᱭᱢᱟ ᱦᱮᱢᱚᱱᱛ ᱥᱚᱨᱮᱱ ᱜᱚᱢᱠᱮ ᱛᱟᱹᱠᱤᱱ ᱠᱤᱱ ᱠᱟᱹᱢᱤᱭᱮᱫ ᱠᱟᱱᱟ᱾ ᱢᱮᱱᱠᱷᱟᱱ ᱱᱚᱣᱟ ᱡᱟᱦᱟᱸ ᱪᱩᱱᱟᱣ ᱨᱮᱱᱟᱜ ᱛᱟᱹᱨᱤᱠᱷ ᱠᱚ ᱜᱷᱳᱥᱱᱟ ᱠᱮᱜᱼᱟ, ᱚᱱᱟᱭ ᱛᱩᱞᱱᱟ ᱠᱮᱜᱼᱟ ᱢᱚᱦᱟᱨᱟᱥᱴᱨᱚ ᱨᱮᱱᱟᱜ ᱡᱟᱦᱟᱸ ᱤᱞᱮᱠᱥᱚᱱ ᱦᱩᱭᱩᱜ ᱠᱟᱱᱟ ᱚᱱᱟ ᱥᱟᱞᱟᱜ᱾ ᱢᱮᱱᱠᱷᱟᱱ ᱩᱱᱤ ᱢᱮᱱ ᱠᱮᱫᱟᱭ ᱡᱮ ᱱᱚᱣᱟ ᱡᱷᱟᱲᱠᱷᱚᱸᱰ ᱫᱤᱥᱚᱢ ᱫᱚ ᱚᱱᱠᱟ ᱱᱚᱡᱚᱨ ᱛᱮᱠᱚ ᱧᱮᱞᱮᱫ ᱠᱟᱱᱟ, ᱡᱟᱦᱟᱸ ᱫᱚ ᱢᱚᱦᱟᱨᱟᱥᱴᱨᱚ ᱥᱟᱞᱟᱜ ᱠᱚ ᱛᱩᱞᱱᱟᱭᱮᱫ ᱠᱟᱱᱟ᱾ ᱫᱮᱞᱟ ᱮᱱᱠᱷᱟᱱ ᱪᱮᱫ ᱠᱚᱠᱤᱱ ᱞᱟᱹᱭ ᱥᱚᱫᱚᱨ ᱠᱮᱜᱼᱟ, ᱚᱱᱟ ᱵᱚᱱ ᱟᱸᱡᱚᱢ ᱠᱟᱜ ᱞᱮᱜᱮ᱾ ᱱᱚᱣᱟ ᱵᱷᱤᱰᱤᱭᱳ ᱨᱮᱠᱤᱱ ᱞᱟᱹᱭ ᱥᱚᱫᱚᱨ ᱠᱟᱜᱼᱟ᱾ जोहार। चुनाव की रणभेरी बज चुकी है। हाँ, रणभेरी। इस बार का चुनाव झारखंड एवं झारखंडियत को बचाने का रण है। एक तरफ जहां धन बल के ताकत पर जीतने का सपना लिए लोग हैं, तो दूसरी तरफ झारखंड के लोगों के अधिकार एवं सम्मान के लिए लगातार काम कर रहे हम लोग। झारखंड ही वह राज्य है जहां पिछली बार भी इनके विजय रथ को आप सभी ने रोका था। विडंबना देखिए, चुनाव की घोषणा भी महाराष्ट्र को ध्यान में रखकर किया गया है। क्या झारखंड के लोगों का, झारखंड का इनकी नज़र में कोई वजूद है या नहीं? आखिर किसी चुनी हुई सरकार को समय से पहले ही चुनाव में जाने के लिए बाध्य करना कहाँ तक उचित है? खैर, ये लोग तो अबुआ सरकार के गठन के तुरंत बाद ही इसे गिराने में लग गए थे। आप सबों ने हेमंत जी को जो ताकत दी है, उसके बल पर वे लगातार इनसे लड़े। वे लड़े पिछड़ों के आरक्षण के लिए, वे लड़े सरना धर्म कोड के लिए, वे लड़े झारखंड के 1,36,000 करोड़ के लिए, वे लड़े गरीबों के आवास के लिए लड़े, वे लड़े वृद्ध, विधवा, दिव्यांग के पेंशन के लिए, वे लड़े अनुबंध कर्मियों के उचित मानदेय के लिए, वे लड़े सरकारी कर्मियों के पेंशन के लिए, वे लड़े महिलाओं के शिशु देखभाल अवकाश के लिए। हेमंत जी के नेतृत्व में राज्य भर के सभी वर्गों के लिए काम किया हुआ है। आज सर्वजन हेमंत जी के कार्यों से खुश हैं। झारखंड झुकेगा नहीं, आज सिर्फ नारा नहीं, बल्कि हेमंत जी के साथ साथ पूरे झारखंड के लिए संकल्प वाक्य है। झारखंड की सभी बेटी, बहन, माँ के सम्मान एवं अधिकार के लिए हेमंत जी ने जो प्रतिबद्धता दिखाई है, वह देश भर में चर्चा का विषय है। सरोकार, सेवा एवं सम्मान के लगभग 5 वर्ष पूरा करने के बाद फिर से हम लोग हेमंत जी के नेतृत्व में आपसे आशीर्वाद लेने आ रहे हैं, जिससे कि संघर्ष एवं सेवा की यह यात्रा आगे बढ़ती चले। मुझे पूरी उम्मीद है कि हमारे उम्मीदवारों को आगामी चुनाव में आपका भरपूर समर्थन मिलेगा एवं हेमंत जी की ज़्यादा मजबूती से सरकार गठन करेंगे। जय झारखंड। ᱛᱚ ᱜᱟᱛᱮ ᱠᱚ, ᱱᱚᱜᱼᱚᱭ ᱟᱵᱚ ᱵᱷᱤᱰᱤᱭᱳ ᱵᱚᱱ ᱧᱮᱞ ᱠᱮᱫ, ᱡᱟᱦᱟᱸ ᱠᱤᱱ ᱞᱟᱹᱭ ᱠᱮᱫ ᱠᱚᱞᱯᱚᱱᱟ ᱛᱤᱠᱤᱱ, ᱱᱚᱣᱟ ᱫᱚ ᱟᱹᱰᱤ ᱟᱹᱠᱤᱱ ᱠᱤᱱ ᱞᱟᱹᱭ ᱠᱮᱜᱼᱟ ᱡᱮ ᱡᱟᱦᱟᱸ 2019 ᱨᱮ ᱦᱮᱢᱚᱱᱛ ᱥᱚᱨᱮᱱ ᱜᱚᱢᱠᱮ ᱛᱤᱠᱤᱱ ᱡᱟᱦᱟᱸ ᱥᱚᱨᱠᱟᱨ ᱠᱤᱱ ᱵᱮᱱᱟᱣ ᱞᱮᱫ, ᱟᱨ ᱩᱱᱠᱤᱱᱟᱜ ᱟᱹᱰᱤ ᱠᱩᱠᱢᱩ ᱛᱟᱦᱮᱸ ᱠᱟᱱᱟ ᱡᱮ ᱡᱷᱟᱲᱠᱷᱚᱸᱰ ᱫᱤᱥᱚᱢ ᱞᱟᱹᱜᱤᱫ ᱢᱤᱫᱴᱮᱡ ᱱᱟᱜᱟᱢ ᱞᱤᱧ ᱵᱮᱱᱟᱣᱟ, ᱱᱟᱯᱟᱭ ᱞᱤᱧ ᱠᱟᱹᱢᱤᱭᱟ᱾ ᱢᱮᱱᱠᱷᱟᱱ ᱮᱦᱚᱵ ᱠᱷᱚᱡ ᱜᱮ ᱩᱱᱠᱤᱱ ᱢᱚᱡᱽ ᱛᱮ ᱵᱟᱠᱚ ᱠᱟᱹᱢᱤ ᱦᱚᱪᱚᱣᱟᱜ ᱠᱤᱱᱟ᱾ ᱢᱮᱱᱠᱷᱟᱱ ᱚᱱᱟ ᱥᱟᱶ ᱥᱟᱶᱛᱮ ᱟᱨᱚ ᱞᱟᱹᱭ ᱠᱮᱜᱼᱟ ᱡᱮ ᱟᱵᱚ ᱡᱟᱦᱟᱸ 1932 ᱥᱮ ᱱᱚᱰᱮ ᱡᱟᱦᱟᱸ ᱛᱤᱱᱟᱹᱜ ᱜᱮ ᱜᱚᱜᱚ ᱦᱚᱲ ᱛᱮᱠᱚ ᱢᱟᱱ ᱥᱚᱱᱢᱟᱱ ᱠᱚ ᱧᱟᱢᱮᱫ, ᱥᱮ ᱡᱟᱦᱟᱸ ᱛᱤᱱᱟᱹᱜ ᱭᱳᱡᱽᱱᱟ ᱥᱮ ᱥᱟᱨᱱᱟ ᱫᱷᱚᱨᱚᱢ ᱠᱳᱰ, ᱟᱹᱰᱤ ᱟᱭᱢᱟ ᱚᱱᱟ ᱠᱚ ᱞᱟᱹᱜᱤᱫ ᱦᱮᱢᱚᱱᱛ ᱥᱚᱨᱮᱱᱮ ᱞᱟᱹᱲᱦᱟᱹᱭᱮᱱᱟ ᱟᱨ ᱯᱟᱨᱤᱛ ᱠᱮᱜᱼᱟ, ᱵᱟᱝ ᱯᱟᱥ ᱞᱮᱱᱟ᱾ ᱢᱮᱱᱠᱷᱟᱱ ᱚᱱᱟ ᱠᱚ ᱵᱟᱫ ᱠᱟᱛᱮ ᱨᱮᱦᱚᱸ ᱱᱤᱛᱚᱜ ᱡᱟᱦᱟᱸ ᱤᱞᱮᱠᱥᱚᱱ ᱨᱮᱱᱟᱜ ᱠᱟᱛᱷᱟ 2024 ᱨᱮᱱᱟᱜ, ᱱᱚᱣᱟ ᱦᱚᱸ ᱵᱟᱨ ᱪᱚᱨᱚᱱ ᱨᱮ ᱦᱩᱭᱩᱜ ᱠᱟᱱ ᱱᱚᱣᱟ ᱤᱞᱮᱠᱥᱚᱱ ᱨᱮᱱᱟᱜ ᱦᱚᱸ ᱡᱟᱦᱟᱸ ᱜᱷᱳᱥᱱᱟ ᱦᱩᱭᱮᱱ, ᱱᱚᱣᱟ ᱦᱚᱸ ᱵᱟᱨ ᱪᱚᱨᱚᱱ ᱨᱮ ᱦᱩᱭᱱᱟ᱾ ᱟᱨ ᱱᱚᱣᱟ 13 ᱱᱚᱵᱷᱮᱢᱵᱚᱨ ᱥᱟᱶᱛᱮ 20 ᱱᱚᱵᱷᱮᱢᱵᱚᱨ ᱨᱮᱱᱟᱜ ᱡᱟᱦᱟᱸ ᱜᱷᱳᱥᱱᱟ ᱦᱩᱭᱮᱱ, ᱚᱱᱟ ᱦᱚᱸ ᱢᱚᱦᱟᱨᱟᱥᱴᱨ ᱥᱟᱞᱟᱜ ᱠᱚ ᱢᱤᱫ ᱠᱮᱜᱼᱟ ᱟᱨ ᱚᱱᱟ ᱵᱟᱨᱟᱵᱟᱹᱨᱤ ᱨᱮᱠᱚ ᱧᱮᱞ ᱠᱮᱜᱼᱟ᱾ ᱢᱮᱱᱠᱷᱟᱱ ᱱᱚᱣᱟ ᱡᱷᱟᱲᱠᱷᱚᱸᱰ ᱫᱤᱥᱚᱢ ᱫᱚ ᱚᱱᱟ ᱵᱟᱨᱟᱵᱟᱹᱨᱤ ᱨᱮ ᱵᱟᱝ ᱧᱮᱞ ᱫᱚᱨᱠᱟᱨ ᱠᱟᱱᱟ᱾ ᱟᱨ ᱚᱱᱟᱛᱮ ᱩᱱᱠᱤᱱ ᱠᱤᱱ ᱢᱮᱱ ᱠᱮᱜᱼᱟ, ᱡᱟᱦᱟᱸ ᱫᱚ ᱟᱵᱚ ᱢᱤᱫᱴᱮᱱ ᱡᱷᱟᱲᱠᱷᱚᱸᱰ ᱫᱤᱥᱚᱢ ᱫᱚ ᱟᱹᱰᱤ ᱜᱮ ᱯᱤᱪᱷᱲᱟ ᱫᱤᱥᱚᱢ ᱠᱟᱱᱟ, ᱥᱟᱶᱛᱮ ᱱᱚᱰᱮᱱᱟᱜ ᱡᱟᱦᱟᱸ ᱤᱞᱮᱠᱥᱚᱱ ᱦᱩᱭᱩᱜ ᱠᱟᱱᱟ, ᱚᱱᱟ ᱫᱚ ᱪᱩᱱᱟᱣ ᱟᱭᱳᱜᱽ ᱠᱚ ᱜᱷᱳᱥᱱᱟ ᱠᱮᱜᱼᱟ ᱡᱮ ᱡᱷᱟᱲᱠᱷᱚᱸᱰ ᱨᱮᱱᱟᱜ ᱵᱤᱫᱷᱟᱱ ᱥᱚᱵᱷᱟ ᱪᱩᱱᱟᱣ ᱫᱚ ᱵᱟᱨ ᱪᱚᱨᱚᱱ ᱨᱮ ᱦᱩᱭᱩᱜᱼᱟ᱾ ᱡᱟᱦᱟᱸ ᱫᱚ ᱮᱛᱚᱦᱚᱵ ᱪᱚᱨᱚᱱ ᱨᱮᱱᱟᱜ ᱵᱚᱱ ᱜᱟᱞᱢᱟᱨᱟᱜᱼᱟ, ᱮᱱᱠᱷᱟᱱ 13 ᱱᱚᱵᱷᱮᱢᱵᱚᱨ ᱨᱮ ᱦᱩᱭᱩᱜ ᱠᱟᱱ ᱛᱟᱵᱚᱱᱟ ᱟᱨ ᱫᱚᱥᱟᱨ ᱫᱚ 20 ᱱᱚᱵᱷᱮᱢᱵᱚᱨ᱾ ᱛᱚ ᱩᱱᱠᱤᱱ ᱠᱤᱱ ᱢᱮᱱ ᱠᱮᱜᱼᱟ ᱡᱮ ᱱᱚᱣᱟ ᱡᱟᱦᱟᱸ ᱪᱩᱱᱟᱣ ᱨᱮᱱᱟᱜ ᱜᱷᱳᱥᱱᱟ ᱦᱩᱭ ᱠᱟᱱᱟ, ᱱᱚᱣᱟ ᱥᱟᱨᱟᱥᱟᱞ ᱱᱚᱰᱮᱱᱤᱡ ᱦᱮᱢᱚᱱᱛ ᱥᱚᱨᱮᱱ ᱜᱚᱢᱠᱮ ᱧᱮᱞ ᱠᱟᱛᱮ ᱦᱩᱭ ᱠᱟᱱᱟ, ᱡᱟᱦᱟᱸ ᱫᱚ ᱱᱚᱰᱮᱱᱟᱜ ᱛᱩᱞᱱᱟ ᱢᱚᱦᱟᱨᱟᱥᱴᱨ ᱥᱟᱞᱟᱜ ᱵᱟᱝ ᱫᱚᱨᱠᱟᱨ ᱛᱟᱦᱮᱸ ᱠᱟᱱᱟ, ᱢᱮᱱᱠᱷᱟᱱ ᱚᱱᱟ ᱥᱟᱞᱟᱜ ᱠᱚ ᱛᱩᱞᱱᱟ ᱠᱮᱜᱼᱟ ᱟᱨ ᱵᱟᱨ ᱪᱚᱨᱚᱱ ᱨᱮ ᱵᱤᱫᱷᱟᱱ ᱥᱚᱵᱷᱟ ᱨᱮᱱᱟᱜ ᱪᱩᱱᱟᱣ ᱨᱮᱱᱟᱜ ᱵᱤᱜᱩᱞ ᱵᱟᱡᱟᱣ ᱮᱱᱟ ᱥᱮ ᱟᱫᱮᱥ ᱠᱚ ᱮᱢ ᱠᱮᱜᱼᱟ᱾ ᱛᱚ ᱱᱩᱠᱤᱱᱟᱜ ᱢᱮᱱ ᱠᱟᱱᱟ ᱡᱮ ᱡᱟᱦᱟᱸ ᱡᱷᱟᱲᱠᱷᱚᱸᱰ ᱫᱤᱥᱚᱢᱟᱜ ᱡᱟᱦᱟᱸ ᱢᱟᱝ ᱠᱟᱱᱟ ᱥᱮ ᱡᱷᱟᱲᱠᱷᱚᱸᱰ ᱢᱩᱠᱛᱤ ᱢᱳᱨᱪᱟᱣᱟᱜ, ᱡᱟᱦᱟᱸ ᱫᱚ ᱡᱷᱟᱲᱠᱷᱚᱸᱰ ᱨᱮ ᱥᱟᱨᱱᱟ ᱠᱳᱰ ᱡᱟᱦᱟᱸ ᱠᱤᱱ ᱯᱟᱨᱤᱛ ᱞᱮᱫ, ᱥᱮ ᱟᱨᱚ ᱟᱭᱢᱟ ᱨᱚᱠᱚᱢ ᱱᱚᱝᱠᱟ ᱦᱮᱱᱟᱜ ᱡᱟᱦᱟᱸ ᱟᱵᱚᱣᱟᱜ ᱦᱚᱠ ᱵᱟᱵᱚᱱ ᱧᱟᱢ ᱟᱠᱟᱫ, ᱥᱮ ᱦᱮᱢᱚᱱᱛ ᱥᱚᱨᱮᱱ ᱜᱚᱢᱠᱮ ᱛᱟᱹᱠᱤᱱ ᱦᱚᱸ ᱱᱟᱯᱟᱭ ᱛᱮ ᱵᱟᱠᱚ ᱠᱟᱹᱢᱤ ᱦᱚᱪᱚᱣᱟᱜ ᱠᱟᱱᱟ, ᱥᱮ ᱱᱚᱣᱟ ᱤᱞᱮᱠᱥᱚᱱ ᱨᱮᱵᱚᱱ ᱠᱟᱛᱷᱟᱭ, ᱡᱟᱦᱟᱸ ᱫᱚ ᱡᱟᱦᱟᱸ ᱥᱚᱢᱚᱭ ᱛᱟᱦᱮᱸ ᱠᱟᱱ ᱚᱱᱟ ᱠᱷᱚᱱ ᱠᱚ ᱞᱟᱦᱟ ᱠᱮᱫ ᱟᱨ ᱢᱚᱦᱟᱨᱟᱥᱴᱨᱚ ᱥᱟᱞᱟᱜ ᱠᱚ ᱡᱚᱯᱲᱟᱣ ᱠᱮᱜᱼᱟ᱾ ᱛᱚ ᱚᱱᱟ ᱠᱚ ᱱᱟᱯᱟᱭ ᱵᱟᱹᱠᱤᱱ ᱵᱩᱡᱽ ᱞᱮᱫ ᱛᱮ ᱛᱮᱦᱮᱧ ᱢᱤᱫᱴᱮᱡ ᱠᱚᱞᱯᱚᱱᱟ ᱥᱚᱨᱮᱱ ᱛᱟᱹᱠᱤᱱ ᱥᱟᱸᱫᱮᱥ ᱠᱤᱱ ᱮᱢ ᱠᱮᱜᱼᱟ, ᱥᱩᱪᱚᱱᱟ ᱠᱤᱱ ᱞᱟᱹᱭ ᱠᱮᱜᱼᱟ᱾ ᱛᱚ ᱱᱚᱣᱟ ᱵᱷᱤᱰᱤᱭᱳ ᱪᱮᱫ ᱞᱮᱠᱟ ᱵᱚᱱ ᱵᱩᱡᱽ ᱠᱮᱜᱼᱟ, ᱡᱚᱛᱚ ᱵᱚᱱ ᱠᱚᱢᱮᱱᱴ ᱠᱟᱛᱮ ᱵᱚᱱ ᱞᱟᱹᱭ ᱢᱟ᱾ ᱟᱨ ᱱᱚᱝᱠᱟ ᱜᱮ ᱱᱟᱣᱟ ᱱᱟᱣᱟ ᱵᱷᱤᱰᱤᱭᱳ ᱞᱤᱧ ᱟᱹᱜᱩᱭᱟ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ᱾